ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱦᱚᱞᱟ ᱢᱟᱫᱷᱮᱨ ᱫᱚᱢᱮ ᱜᱮ ᱫᱟᱜ ᱟᱠᱟᱫ, ᱚᱱᱟᱛᱮ ᱡᱷᱤᱢᱨᱤ ᱨᱮ ᱦᱟᱹᱠᱩ ᱠᱚ ᱥᱟᱵᱮᱫ ᱠᱚᱣᱟ᱾ ᱫᱚᱢᱮ ᱫᱟᱜᱮᱫ ᱠᱷᱟᱹᱛᱤᱨ ᱛᱮ ᱡᱷᱤᱢᱨᱤ ᱨᱮ ᱱᱤᱭᱟᱹ ᱛᱟᱠ ᱨᱮ ᱦᱟᱹᱠᱩ ᱠᱚ ᱥᱟᱵᱮᱫ ᱠᱚᱣᱟ ᱡᱷᱤᱢᱨᱤ ᱦᱟᱛᱮᱫ᱾ ᱛᱚ ᱩᱱᱠᱩ ᱡᱷᱤᱢᱨᱤ ᱨᱮᱱ ᱦᱟᱹᱠᱩ ᱟᱹᱜᱩ ᱜᱮᱞᱤᱧ ᱪᱟᱞᱟᱜ ᱞᱟᱹᱜᱤᱫ, ᱫᱮᱠᱷᱤ ᱧᱟᱢᱚᱜ ᱟᱠᱚ ᱥᱮ ᱵᱟᱝ᱾ ᱟᱹᱰᱤᱴᱟᱜ ᱞᱮᱴ ᱜᱚᱫ ᱟᱠᱟᱱᱟ, ᱛᱚ ᱫᱮᱠᱷᱤ ᱧᱮᱞ ᱦᱩᱭ ᱞᱮᱱᱜᱮ ᱧᱟᱢᱚᱜ ᱠᱟᱱᱟ ᱠᱚ ᱥᱮ ᱵᱟᱝ᱾ ᱛᱚ ᱡᱷᱚᱛᱚ ᱜᱤᱧ ᱥᱮᱭᱟᱨᱟ ᱟᱯᱮ ᱥᱟᱝ᱾ ᱪᱚᱞᱚ ᱧᱮᱞ ᱞᱮᱜᱮ ᱵᱚᱱ ᱛᱤᱱᱟᱹᱜ ᱴᱟᱧ ᱫᱮᱠᱷᱟᱣ ᱫᱟᱲᱮᱭᱟᱵᱚᱱ ᱠᱟᱱᱟ᱾ ᱟᱨ ᱠᱩᱥᱤᱭᱟᱜ ᱠᱷᱟᱱ ᱱᱚᱣᱟ ᱵᱞᱚᱜ, ᱞᱟᱭᱤᱠ, ᱥᱮᱭᱟᱨ ᱟᱨ ᱥᱟᱵᱥᱠᱨᱟᱭᱤᱵ ᱜᱚᱫ ᱠᱟᱜ ᱢᱟᱵᱚᱱ᱾ ᱟᱨ ᱯᱟᱥ ᱨᱮᱱᱟᱜ ᱵᱮᱞ ᱵᱟᱴᱚᱱ ᱵᱚᱱ ᱯᱨᱮᱥ ᱜᱚᱫ ᱠᱟᱜ ᱢᱟ, ᱡᱟᱛᱮ ᱱᱟᱣᱟ ᱱᱟᱣᱟ ᱵᱷᱤᱰᱤᱭᱳ ᱡᱩᱫᱤ ᱟᱯᱮ ᱥᱟᱢᱟᱝ ᱨᱤᱧ ᱟᱯᱞᱳᱰᱟ, ᱛᱟᱦᱚᱞᱮ ᱟᱯᱮ ᱴᱷᱮᱱ ᱱᱳᱴᱤᱯᱷᱤᱠᱮᱥᱚᱱ ᱵᱚᱞᱚᱱᱟ᱾ ᱛᱚ ᱢᱟ ᱮᱱᱠᱷᱟᱱ ᱪᱚᱞᱚ ᱦᱟᱹᱠᱩ ᱠᱚᱴᱟ ᱵᱚᱱ ᱧᱮᱞ ᱞᱮᱜᱮ᱾ ᱟᱨ ᱱᱚᱜᱼᱚ ᱱᱚᱱᱛᱮ ᱡᱟᱦᱟᱸ ᱥᱚᱡᱷᱮ ᱨᱟᱥᱛᱟ ᱪᱟᱞᱟᱣ ᱟᱠᱟᱱᱟ, ᱚᱱᱟ ᱫᱚ 5 ᱱᱚᱢᱵᱚᱨ ᱟᱹᱛᱩ ᱠᱚ ᱞᱟᱹᱭᱟ, ᱡᱟᱦᱟᱸ ᱡᱚᱡᱚᱢ ᱫᱷᱟᱨᱮ ᱨᱮᱜᱮ ᱟᱹᱰᱤ ᱥᱮᱬᱟ ᱟᱹᱛᱩ ᱢᱮᱱᱟᱜᱼᱟ᱾ ᱟᱨ ᱟᱹᱞᱤᱧ ᱦᱟᱹᱠᱩ ᱟᱹᱜᱩ ᱞᱤᱧ ᱦᱮᱡ ᱞᱮᱱ ᱛᱟᱦᱮᱸᱫ, ᱯᱳᱭᱞᱳ ᱨᱮᱜᱮᱧ ᱞᱟᱹᱭ ᱟᱠᱟᱫ ᱵᱚᱱᱟ᱾ ᱟᱨ ᱱᱚᱜᱼᱚᱭ ᱪᱤᱨᱩ, ᱡᱟᱦᱟᱸ ᱪᱤᱨᱩ ᱧᱮᱞᱚᱜ ᱠᱟᱱᱟ, ᱪᱤᱨᱩ ᱦᱟᱱᱟ ᱫᱷᱟᱨᱮ ᱨᱮᱜᱮ ᱦᱟᱹᱠᱩ ᱠᱚ ᱥᱟᱵᱮᱫ ᱠᱚ ᱛᱟᱦᱮᱸᱜᱼᱟ᱾ ᱱᱤᱛᱚᱜ ᱛᱮᱫᱚ ᱠᱚ ᱡᱚᱛᱚ ᱠᱚ ᱨᱟᱠᱟᱵ ᱪᱟᱵᱟᱭᱮᱱᱟ᱾ ᱟᱨ ᱱᱚᱱᱛᱮ ᱫᱚ ᱚᱲᱟᱜ ᱪᱟᱞᱟᱣ ᱨᱮᱱᱟᱜ ᱨᱟᱥᱛᱟ, ᱢᱟᱱᱮ ᱦᱟᱭ ᱨᱳᱰ, ᱥᱚᱡᱷᱮ ᱪᱟᱞᱟᱣ ᱞᱮᱱᱠᱷᱟᱱ ᱜᱮ ᱦᱟᱭ ᱨᱳᱰ᱾ ᱟᱨ ᱱᱤᱛᱚᱜ ᱯᱨᱚᱪᱚᱱᱰᱚ ᱜᱚᱨᱚᱢ ᱵᱩᱡᱷᱟᱹᱜ ᱠᱟᱱᱟ, ᱤᱱᱠᱟᱹ ᱛᱮᱜᱮᱞᱤᱧ ᱪᱟᱞᱟᱜ ᱠᱟᱱᱟ᱾ ᱛᱚ ᱱᱚᱜᱼᱚᱭ ᱛᱟᱨᱟᱝ ᱟᱹᱰᱤ ᱪᱚᱨᱚᱠ ᱪᱤᱨᱩ ᱧᱮᱞᱚᱜ ᱠᱟᱱᱟ, ᱢᱟᱱᱮ ᱟᱹᱰᱤ ᱴᱷᱤᱠ ᱵᱟᱦᱟ ᱟᱠᱟᱱᱟ ᱪᱤᱨᱩ, ᱛᱟᱭ ᱵᱟᱝ ᱫᱮᱠᱷᱟᱣ ᱠᱟᱛᱮ ᱵᱟᱹᱧ ᱛᱟᱦᱮᱸ ᱫᱟᱲᱮᱭᱟᱜ ᱠᱟᱱ ᱛᱟᱦᱮᱸᱫ, ᱛᱟᱭ ᱟᱯᱮᱧ ᱫᱮᱠᱷᱟᱣᱟᱫ ᱵᱚᱱ ᱠᱟᱱᱟ᱾ ᱱᱤᱭᱟᱹ ᱥᱤᱡᱤᱱ ᱨᱮᱵᱚᱱ ᱵᱟᱲᱟᱭ ᱜᱮᱭᱟ ᱪᱤᱨᱩ ᱵᱟᱦᱟᱜ ᱜᱮᱭᱟ᱾ ᱛᱚ ᱟᱹᱰᱤ ᱪᱚᱨᱚᱠ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱚᱱᱟ ᱠᱷᱟᱹᱛᱤᱨ ᱛᱮ ᱟᱯᱮ ᱥᱟᱶ ᱤᱧ ᱥᱮᱭᱟᱨᱮᱜᱼᱟ᱾ ᱟᱨ ᱪᱤᱨᱩ ᱦᱟᱱᱟ ᱫᱷᱟᱨᱮ ᱜᱮ ᱦᱟᱹᱠᱩ ᱠᱚ ᱥᱟᱵᱮᱫ ᱠᱚ ᱛᱟᱦᱮᱸᱫ, ᱱᱤᱛᱚᱜ ᱫᱚ ᱡᱷᱚᱛᱚ ᱠᱚ ᱨᱟᱠᱟᱵ ᱪᱟᱵᱟᱭᱮᱱᱟ᱾ ᱟᱹᱞᱤᱧ ᱜᱮ ᱦᱮᱡ ᱟᱹᱰᱤ ᱞᱤᱧ ᱞᱮᱴ ᱮᱱᱟ, ᱚᱱᱟ ᱠᱷᱟᱹᱛᱤᱨ ᱛᱮ ᱱᱤᱛᱚᱜ ᱫᱚᱠᱚ ᱥᱮᱱ ᱪᱟᱵᱟᱭᱮᱱᱟ᱾ ᱟᱹᱞᱤᱧ ᱱᱤᱛᱚᱜ ᱱᱚᱜᱼᱚᱭ ᱦᱟᱹᱠᱩ ᱥᱟᱵ, ᱢᱟᱱᱮ ᱦᱟᱹᱠᱩ ᱦᱟᱛᱟᱣ ᱠᱟᱛᱮ ᱱᱤᱛᱚᱜ ᱞᱤᱧ ᱨᱩᱣᱟᱹᱲ ᱠᱟᱱᱟ᱾ ᱱᱚᱜᱼᱚ ᱱᱟ ᱫᱷᱟᱨᱮ ᱨᱮᱜᱮ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱱᱟᱥᱮ ᱱᱟᱥᱮ ᱧᱮᱞᱚᱜ ᱠᱟᱱᱟ᱾ ᱟᱨ ᱱᱚᱣᱟ ᱥᱚᱡᱷᱮ ᱫᱚ ᱱᱤᱛᱚᱜ ᱫᱚ ᱚᱲᱟᱜ ᱞᱤᱧ ᱪᱟᱞᱟᱜᱼᱟ, ᱱᱚᱣᱟ ᱥᱚᱡᱷᱮ ᱜᱮ ᱦᱟᱭ ᱨᱳᱰ ᱯᱟᱲᱟᱜᱼᱟ᱾ ᱛᱚ ᱱᱚᱜᱼᱚᱭ ᱛᱟᱨᱟᱝ, ᱟᱨ ᱱᱩᱠᱩ ᱛᱟᱨᱟᱝ ᱦᱟᱹᱠᱩ ᱡᱟᱦᱟᱸ ᱠᱚ ᱟᱹᱜᱩ ᱞᱤᱧ, ᱢᱟᱱᱮ ᱤᱫᱤ ᱞᱤᱧ ᱦᱮᱡ ᱟᱠᱟᱱᱟ᱾ ᱛᱚ ᱱᱩᱠᱩ ᱛᱟᱨᱟᱝ, ᱱᱩᱠᱩ ᱦᱟᱹᱠᱩ ᱛᱤᱱᱟᱹᱜ ᱡᱤᱣᱤᱫ ᱦᱟᱹᱠᱩ, ᱢᱟᱱᱮ ᱡᱤᱣᱤᱫ ᱦᱟᱹᱠᱩ ᱡᱚᱢ ᱡᱚᱛᱚ ᱦᱚᱲ ᱜᱮᱵᱚᱱ ᱵᱟᱲᱟᱭ ᱜᱮᱭᱟ, ᱠᱷᱩᱵ ᱵᱷᱟᱹᱜᱤ ᱜᱮᱭᱟ᱾ ᱛᱟᱭ ᱤᱫᱤ ᱞᱤᱧ ᱦᱮᱡ ᱟᱠᱟᱱᱟ᱾ ᱵᱟᱡᱟᱨ ᱨᱮᱛᱚ ᱵᱚᱦᱩᱛ ᱦᱟᱹᱠᱩ ᱠᱚ ᱧᱟᱢᱚᱜ ᱜᱮᱭᱟ, ᱠᱤᱱᱛᱩ ᱱᱚᱝᱠᱟ ᱡᱤᱣᱤᱫ ᱦᱟᱹᱠᱩ ᱫᱚ ᱵᱟᱠᱚ ᱧᱟᱢᱚᱜ ᱜᱮᱭᱟ᱾ ᱱᱤᱛᱚᱜ ᱦᱚᱸᱠᱚ ᱞᱟᱲᱟᱜ ᱠᱟᱱ ᱜᱮᱭᱟ, ᱧᱮᱞ ᱫᱟᱲᱮᱭᱟᱠᱚ ᱠᱟᱱ ᱜᱮᱭᱟ ᱯᱮ᱾ ᱛᱚ ᱚᱱᱟ ᱠᱷᱟᱹᱛᱤᱨ ᱛᱮᱜᱮ ᱤᱫᱤ ᱫᱚ᱾ ᱱᱩᱠᱩ ᱛᱟᱨᱟᱝ ᱪᱚᱨᱚᱠ ᱠᱚ ᱧᱮᱞᱚᱜ ᱠᱟᱱᱟ, ᱮᱛᱚ ᱠᱚ ᱯᱷᱟᱨᱪᱟ ᱜᱮᱭᱟ, ᱪᱮᱫ ᱤᱧ ᱞᱟᱹᱭᱟ᱾ ᱱᱩᱭ ᱢᱤᱫᱴᱟᱝ ᱠᱩᱞᱥᱮ, ᱱᱩᱭ ᱫᱩᱲᱤ, ᱱᱩᱭ ᱠᱩᱞᱥᱮ, ᱠᱩᱞᱥᱮ ᱥᱮ ᱪᱤᱞᱤ ᱠᱚ ᱢᱮᱛᱟ ᱠᱚᱜᱮ᱾ ᱟᱨ ᱪᱤᱝᱲᱤ ᱢᱮᱱᱟᱜ ᱠᱚᱣᱟ, ᱰᱟᱹᱴᱠᱟᱹ ᱢᱮᱱᱟᱜ ᱠᱚᱣᱟ, ᱯᱩᱴᱷᱤ ᱢᱮᱱᱟᱜ ᱠᱚᱣᱟ, ᱜᱟᱹᱲᱟᱹᱭ ᱢᱮᱱᱟᱜ ᱠᱚᱣᱟ, ᱢᱟᱱᱮ ᱡᱚᱛᱚ ᱨᱚᱠᱚᱢ ᱠᱚ ᱢᱮᱥᱟᱞ ᱠᱟᱛᱮ ᱢᱮᱱᱟᱜ ᱠᱚᱣᱟ᱾ ᱟᱨ ᱟᱹᱰᱤ ᱪᱚᱨᱚᱠ, ᱟᱹᱰᱤ ᱯᱷᱟᱨᱪᱟ ᱯᱷᱟᱹᱨᱪᱤ ᱜᱮᱭᱟ ᱠᱚ, ᱧᱮᱞ ᱫᱟᱲᱮᱭᱟᱠᱚ ᱠᱟᱱ ᱜᱮᱭᱟᱵᱚᱱ᱾ ᱛᱚ ᱱᱚᱜᱼᱚᱭ ᱱᱤᱛᱚᱜ ᱞᱤᱧ ᱨᱩᱣᱟᱹᱲ ᱠᱟᱱᱟ᱾ ᱟᱨ ᱡᱟᱦᱟᱸ ᱥᱮ ᱱᱚᱜᱼᱚᱭ ᱢᱤᱫᱴᱟᱝ, ᱱᱚᱣᱟ ᱦᱚᱸ 5 ᱱᱚᱢᱵᱚᱨ ᱜᱮ ᱪᱟᱞᱟᱣ ᱟᱠᱟᱱᱟ᱾ ᱚᱱᱟ ᱡᱚᱡᱚᱢ ᱥᱮᱱ ᱛᱮ ᱟᱨ ᱢᱤᱫᱴᱟᱝ ᱨᱟᱥᱛᱟ ᱪᱟᱞᱟᱣ ᱟᱠᱟᱱᱟ, ᱚᱱᱟ ᱦᱚᱸ 5 ᱱᱚᱢᱵᱚᱨ ᱜᱮ ᱪᱟᱞᱟᱣ ᱟᱠᱟᱱᱟ᱾ ᱥᱚᱡᱷᱮ ᱪᱟᱞᱟᱣ ᱞᱮᱱᱠᱷᱟᱱ ᱜᱮ ᱦᱟᱭ ᱨᱳᱰ᱾ ᱛᱚ ᱥᱟᱭᱠᱮᱞ ᱛᱮ ᱛᱚ ᱟᱨ ᱱᱤᱛᱚᱜ ᱚᱸᱰᱮ ᱢᱟᱱᱮ ᱟᱹᱰᱤ ᱥᱮᱬᱟ ᱢᱤᱫᱴᱟᱝ ᱢᱟᱱᱮ ᱡᱚᱵᱽᱨᱟ ᱠᱚ ᱜᱤᱰᱤ ᱜᱮᱭᱟ, ᱚᱸᱰᱮ ᱫᱚᱢᱮ ᱥᱚ ᱜᱮ ᱠᱷᱟᱹᱛᱤᱨ ᱛᱮ ᱟᱹᱞᱤᱧ ᱞᱤᱧ ᱢᱚᱱᱮ ᱠᱮᱫᱼᱟ ᱪᱚᱞᱚ ᱟᱲᱮ ᱟᱲᱮ ᱛᱮᱜᱮ ᱞᱟᱝ ᱪᱟᱞᱟᱜᱼᱟ᱾ ᱱᱚᱸᱰᱮ ᱠᱟᱹᱡ ᱪᱟᱞᱟᱝ ᱫᱟᱜ ᱡᱚᱢᱟ ᱟᱠᱟᱱᱟ᱾ ᱛᱚ ᱱᱚᱸᱰᱮ ᱢᱤᱫᱴᱟᱝ ᱵᱟᱹᱛᱤ ᱠᱷᱩᱱᱴᱤ ᱠᱚ ᱮᱢ ᱠᱟᱜᱼᱟ᱾ ᱛᱚ ᱚᱱᱠᱟ ᱛᱮᱜᱮ ᱯᱟᱨᱚᱢ ᱦᱩᱭᱩᱜ ᱠᱟᱱᱟ᱾ ᱫᱚᱢᱮ ᱞᱚᱥᱚᱫ ᱟᱠᱟᱱᱟ, ᱫᱟᱜ ᱫᱤᱱ ᱛᱚ ᱵᱟᱲᱟᱭ ᱜᱮᱭᱟᱵᱚᱱ ᱫᱟᱜ ᱡᱚᱢᱟᱜ ᱜᱮᱭᱟ ᱠᱟᱹᱡ ᱛᱟᱞᱟᱝ ᱠᱷᱟᱱ ᱜᱮ᱾ ᱱᱚᱸᱰᱮ ᱫᱚ ᱯᱨᱟᱭ ᱢᱟᱱᱮ ᱡᱚᱛᱚ ᱠᱷᱚᱱᱤᱧ ᱧᱮᱞ ᱟᱹᱜᱩᱭᱮᱫᱼᱟ, ᱢᱟᱱᱮ ᱡᱚᱛᱚ ᱵᱟᱨ ᱜᱤᱧ ᱦᱮᱡ ᱟᱠᱟᱱᱟ ᱛᱚᱛᱚ ᱵᱟᱨ ᱜᱮ ᱱᱚᱸᱰᱮ ᱫᱚ ᱫᱟᱜ ᱫᱚ ᱛᱟᱦᱮᱱ ᱜᱮᱭᱟ᱾ ᱛᱚ ᱤᱱᱠᱟᱹ ᱛᱮᱜᱮ ᱯᱟᱨᱚᱢ ᱦᱩᱭᱩᱜ ᱠᱟᱱᱟ᱾ ᱟᱨ ᱱᱚᱣᱟ ᱫᱟᱨᱮ ᱵᱩᱴᱟᱹ ᱨᱮ ᱠᱟᱹᱡ ᱛᱟᱞᱟᱝ ᱞᱤᱧ ᱡᱤᱨᱟᱹᱣ ᱧᱚᱜ ᱮᱱᱟ, ᱫᱚᱢᱮ ᱥᱤᱛᱩᱝ ᱠᱟᱱ ᱠᱷᱟᱹᱛᱤᱨ ᱛᱮ᱾ ᱟᱹᱰᱤ ᱥᱮᱬᱟ, ᱟᱹᱰᱤ ᱪᱮᱦᱨᱟ ᱡᱷᱟᱹᱵᱩ ᱠᱟᱱᱟ ᱚᱱᱟ ᱫᱟᱨᱮ᱾ ᱛᱚ ᱱᱚᱰᱮ ᱠᱷᱚᱱ ᱵᱚᱱ ᱧᱮᱞᱟ ᱪᱮᱫ ᱪᱮᱦᱨᱟ ᱧᱮᱞᱚᱜ ᱠᱟᱱᱟ, ᱯᱩᱨᱟᱹ ᱜᱚᱴᱟ ᱫᱷᱟᱨᱮ ᱥᱚᱵᱩᱡ ᱟᱨ ᱥᱚᱵᱩᱡ ᱜᱮ᱾ ᱮᱛᱚ ᱥᱮᱬᱟ ᱵᱟᱹᱫᱽ, ᱟᱹᱰᱤ ᱪᱚᱨᱚᱠ ᱜᱮ ᱧᱮᱞᱚᱜ ᱠᱟᱱᱟ, ᱜᱚᱴᱟ ᱠᱚ ᱨᱚᱦᱚᱭ ᱠᱟᱜᱼᱟ ᱥᱮ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱷᱟᱨᱮ ᱫᱚ, ᱡᱚᱡᱚᱢ ᱫᱷᱟᱨᱮ ᱫᱚ ᱱᱚᱣᱟ ᱫᱚ ᱦᱩᱭᱩᱜ ᱠᱟᱱᱟ ᱟᱹᱰᱤ ᱥᱮᱬᱟ ᱥᱴᱮᱰᱤᱭᱟᱢ, ᱢᱟᱱᱮ ᱠᱚᱞᱞᱟᱱᱤ ᱨᱮᱱᱟᱜ ᱥᱴᱮᱰᱤᱭᱟᱢ ᱧᱮᱞ ᱧᱟᱢᱚᱜ ᱠᱟᱱᱟ ᱚᱱᱟ ᱟᱲᱮ ᱪᱮᱛᱟᱱ ᱠᱷᱚᱱ ᱜᱮ᱾ ᱛᱚ ᱪᱚᱞᱚ ᱡᱩᱢ ᱠᱟᱛᱮ ᱤᱧ ᱫᱮᱠᱷᱟᱣ ᱟᱵᱚᱱᱟ᱾ ᱱᱚᱜᱼᱚᱭ ᱛᱟᱨᱟᱝ᱾ ᱟᱨ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ, ᱟᱨ ᱚᱲᱟᱜ ᱨᱩᱣᱟᱹᱲ ᱠᱟᱛᱮ ᱫᱚᱞᱤᱧ ᱥᱮᱴᱮᱨ ᱮᱱᱟ᱾ ᱛᱚ ᱱᱚᱜᱼᱚᱭ ᱛᱟᱨᱟᱝ᱾ ᱛᱚ ᱪᱚᱞᱚ ᱚᱲᱟᱜ ᱨᱮᱜᱮ ᱵᱚᱱ ᱧᱟᱯᱟᱢᱟ᱾ ᱦᱮᱡ ᱥᱮᱱ ᱛᱚᱨᱟ ᱜᱮ ᱱᱩᱠᱩ ᱛᱟᱨᱟᱝ ᱦᱟᱹᱠᱩ ᱤᱧ ᱨᱮᱱ ᱥᱟᱞᱟ ᱠᱚ ᱦᱩᱭᱱᱟ᱾ ᱧᱮᱞ ᱫᱟᱲᱮᱭᱟᱠᱚ ᱠᱟᱱ ᱜᱮᱭᱟ ᱵᱚᱱ, ᱡᱷᱚᱛᱚ ᱦᱟᱹᱠᱩᱧ ᱥᱟᱞᱟ ᱪᱟᱵᱟ ᱠᱟᱜ ᱠᱚᱣᱟ, ᱥᱩᱫᱷᱩ ᱟᱹᱰᱤ ᱛᱮᱫ ᱜᱮ ᱟᱹᱣᱨᱤᱧ ᱥᱟᱞᱟ ᱪᱟᱵᱟ ᱠᱚᱣᱟ᱾ ᱟᱨ ᱤᱧᱟᱹᱜ ᱵᱞᱚᱜ ᱱᱚᱣᱟ ᱵᱚᱱ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱜᱚᱫ ᱠᱟᱜ ᱢᱟ, ᱯᱟᱥᱮ ᱨᱮᱱᱟᱜ ᱵᱮᱞ ᱵᱟᱴᱚᱱ ᱦᱚᱸ ᱯᱨᱮᱥ ᱜᱚᱫ ᱠᱟᱜ ᱢᱟ᱾ ᱟᱨ ᱡᱟᱦᱟᱸᱭ ᱤᱧᱟᱹᱜ ᱪᱮᱱᱮᱞ ᱨᱮᱵᱚᱱ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱛᱮ ᱯᱟᱥᱮ ᱨᱮᱱᱟᱜ ᱵᱮᱞ ᱵᱟᱴᱚᱱ ᱵᱚᱱ ᱯᱨᱮᱥ ᱜᱚᱫ ᱠᱟᱜ ᱢᱟ᱾ ᱮᱱᱠᱷᱟᱱ ᱱᱟᱣᱟ ᱱᱟᱣᱟ ᱵᱷᱤᱰᱤᱭᱳ ᱟᱯᱮ ᱥᱟᱢᱟᱝ ᱨᱮ ᱡᱚᱠᱷᱚᱱ ᱜᱤᱧ ᱟᱯᱞᱳᱰᱟ, ᱛᱚᱠᱷᱚᱱ ᱜᱮ ᱟᱯᱮ ᱥᱟᱢᱟᱝ ᱨᱮ ᱱᱳᱴᱤᱯᱷᱤᱠᱮᱥᱚᱱ ᱵᱚᱞᱚᱱᱟ᱾ ᱛᱚ ᱱᱚᱜᱼᱚᱭ ᱛᱟᱨᱟᱝ ᱱᱤᱛᱚᱜ ᱥᱟᱞᱟ ᱦᱩᱭ ᱠᱟᱛᱮ ᱱᱤᱛᱚᱜ ᱤᱧ ᱟᱹᱨᱩᱵ ᱯᱷᱟᱨᱪᱟᱭᱮᱫ ᱠᱚᱣᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱛᱚ ᱱᱩᱠᱩ ᱛᱟᱨᱟᱝ ᱯᱩᱨᱟᱹᱯᱩᱨᱤ ᱤᱧ ᱨᱮᱱ ᱟᱹᱨᱩᱵ ᱯᱷᱟᱨᱪᱟ ᱦᱩᱭ ᱱᱟᱠᱚ᱾ ᱛᱚ ᱱᱤᱭᱟᱹ ᱵᱞᱚᱜ ᱨᱮᱫᱚ ᱤᱧ ᱩᱛᱩ ᱪᱚᱸᱫᱟ ᱫᱚ ᱵᱟᱹᱧ ᱩᱫᱩᱜ ᱟᱵᱚᱱ ᱠᱟᱱᱟ, ᱥᱩᱫᱷᱩ ᱥᱟᱥᱟᱝ ᱵᱩᱞᱩᱝ ᱠᱟᱛᱮ ᱡᱟᱦᱟᱸ ᱛᱤᱱᱟᱹᱜ ᱞᱟᱜᱟᱜ ᱜᱮ ᱥᱟᱥᱟᱝ ᱟᱨ ᱵᱩᱞᱩᱝ, ᱤᱱᱟᱹᱜ ᱢᱟᱠᱷᱟᱣ ᱠᱟᱛᱮ᱾ ᱛᱚ ᱱᱩᱠᱩ ᱱᱟᱥᱮᱧ ᱥᱚᱠᱚᱡ ᱠᱮᱫ ᱠᱚᱣᱟ, ᱥᱚᱠᱚᱡ ᱠᱟᱛᱮᱧ ᱵᱷᱟᱡᱟ ᱠᱮᱫ ᱠᱚᱣᱟ᱾ ᱛᱚ ᱱᱚᱣᱟ ᱵᱞᱚᱜ ᱥᱮᱬᱟᱜ ᱠᱷᱟᱹᱛᱤᱨ ᱛᱮᱜᱮ ᱱᱚᱣᱟ ᱩᱛᱩ ᱫᱚ ᱵᱟᱹᱧ ᱩᱫᱩᱜ ᱫᱟᱲᱮᱭᱟᱵᱚᱱ ᱠᱟᱱᱟ᱾ ᱛᱚ ᱯᱩᱨᱟᱹᱯᱩᱨᱤ ᱱᱚᱜᱼᱚᱭ ᱛᱟᱨᱟᱝ ᱤᱥᱤᱱ ᱠᱟᱛᱮ ᱱᱚᱜᱼᱚ ᱱᱚᱝᱠᱟ ᱠᱚ ᱧᱮᱞᱚᱜ ᱠᱟᱱᱟ, ᱟᱹᱰᱤ ᱞᱚᱵᱽ ᱜᱮ᱾ ᱟᱨ ᱱᱚᱜᱼᱚᱭ ᱛᱟᱨᱟᱝ ᱛᱚ ᱵᱞᱚᱜ ᱟᱹᱰᱤ ᱥᱮᱬᱟᱜ ᱠᱷᱟᱹᱛᱤᱨ ᱛᱮ ᱩᱫᱩᱜ ᱫᱚ ᱵᱟᱹᱧ ᱫᱟᱲᱮᱭᱟᱵᱚᱱ ᱠᱟᱱᱟ᱾ ᱛᱚ ᱡᱟᱦᱟᱸ ᱞᱮᱠᱟ ᱢᱟᱲᱟᱝ ᱛᱮ ᱯᱨᱚᱥᱮᱥ ᱛᱤᱧ ᱩᱛᱩ ᱠᱟᱜᱼᱟ, ᱚᱱᱠᱟ ᱜᱤᱧ ᱩᱛᱩ ᱠᱟᱜ ᱠᱚᱣᱟ᱾ ᱢᱟ ᱛᱟᱦᱚᱞᱮ ᱮᱱᱠᱷᱟᱱ ᱡᱚᱦᱟᱨ᱾